ᱥᱟᱱᱟᱢ ᱧᱮᱧᱮᱞᱤᱭᱟᱹ ᱠᱚ ᱠᱷᱮᱨᱣᱟᱞ ᱟᱲᱟᱝ ᱨᱤᱯᱳᱨᱴᱤᱝ ᱪᱮᱱᱮᱞ ᱨᱮ ᱥᱟᱹᱜᱩᱱ ᱫᱟᱨᱟᱢ ᱡᱚᱦᱟᱨ᱾ ᱠᱷᱚᱵᱚᱨ ᱵᱟᱰᱟᱭ ᱧᱟᱢ ᱟᱠᱟᱱᱟ ᱪᱮᱛᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱡᱟᱜ ᱟᱱᱰᱤᱵᱷᱟᱭᱰᱮᱰ ᱢᱮᱫᱽᱱᱤᱯᱩᱨ ᱡᱮᱞᱟ ᱠᱚᱢᱤᱴᱤ ᱫᱚᱭ ᱟᱹᱨᱩ ᱯᱷᱮᱨᱟᱣ ᱠᱮᱜᱼᱟ ᱯᱚᱱᱚᱛ ᱯᱟᱨᱜᱟᱱᱟ ᱢᱟᱹᱱ ᱵᱟᱫᱚᱞ ᱠᱤᱥᱠᱩᱣᱟᱜ ᱥᱚᱫᱚᱨ ᱥᱟᱢᱟᱝ ᱨᱮ᱾ ᱟᱫᱚ ᱱᱚᱣᱟ ᱠᱷᱚᱵᱚᱨ ᱚᱱᱩᱥᱟᱨ ᱵᱟᱰᱟᱭᱚᱜ ᱠᱟᱱᱟ ᱡᱮ ᱡᱤᱞᱟᱹ ᱨᱤᱱᱤᱡ ᱢᱟᱨᱮᱱ ᱯᱟᱨᱜᱟᱱᱟ ᱵᱟᱵᱟ ᱢᱟᱹᱱ ᱨᱚᱵᱤᱱ ᱴᱩᱰᱩ ᱫᱚ ᱡᱮᱞᱟ ᱯᱟᱨᱜᱟᱱᱟ ᱯᱚᱫᱽ ᱠᱷᱚᱱ ᱠᱚ ᱚᱪᱚᱜ ᱥᱟᱦᱟ ᱟᱠᱟᱫᱮᱭᱟ᱾ ᱟᱨ ᱚᱱᱟ ᱡᱟᱭᱜᱟ ᱨᱮ ᱱᱟᱣᱟᱱ ᱡᱤᱞᱟᱹ ᱯᱟᱨᱜᱟᱱᱟ ᱠᱚ ᱪᱷᱟᱹᱴᱭᱟᱹᱨ ᱟᱠᱟᱫᱮᱭᱟ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱟᱫᱚ ᱠᱷᱟᱱ ᱡᱤᱞᱟᱹ ᱠᱩᱢᱩᱴ ᱫᱚ ᱛᱤᱸᱜᱩᱭᱮᱱᱟ ᱱᱚᱜᱼᱚ ᱱᱚᱝᱠᱟ᱾ ᱟᱱᱰᱤᱵᱷᱟᱭᱰᱮᱰ ᱢᱮᱫᱽᱱᱤᱯᱩᱨ ᱡᱮᱞᱟ ᱯᱟᱨᱜᱟᱱᱟ ᱫᱚ ᱨᱚᱵᱤᱱᱫᱨᱚᱱᱟᱛᱷ ᱢᱩᱨᱢᱩ ᱜᱚᱢᱠᱮ, ᱡᱤᱞᱟᱹ ᱡᱚᱜᱽ ᱯᱟᱨᱜᱟᱱᱟ ᱫᱤᱞᱤᱯ ᱢᱟᱱᱰᱤ ᱟᱨ ᱢᱚᱱᱳᱨᱚᱧᱡᱚᱱ ᱢᱩᱨᱢᱩ, ᱡᱤᱞᱟᱹ ᱜᱚᱰᱮᱛ ᱯᱟᱨᱜᱟᱱᱟ ᱨᱟᱭᱥᱮᱱ ᱦᱟᱸᱥᱫᱟ ᱟᱨ ᱡᱤᱞᱟᱹ ᱯᱟᱨᱟᱱᱤᱠ ᱯᱟᱨᱜᱟᱱᱟ ᱫᱚ ᱥᱨᱚᱵᱚᱱ ᱠᱩᱢᱟᱨ ᱢᱩᱨᱢᱩ᱾ ᱟᱨ ᱱᱚᱣᱟ ᱡᱮᱞᱟ ᱠᱩᱢᱩᱴ ᱜᱟᱵᱟᱱ ᱨᱮ ᱥᱮᱴᱮᱨ ᱠᱚ ᱛᱟᱦᱮᱸ ᱠᱟᱱᱟ ᱢᱮᱫᱽᱱᱤᱯᱩᱨ ᱛᱚᱞᱞᱟᱴ, ᱜᱷᱟᱴᱟᱞ ᱛᱚᱞᱞᱟᱴ, ᱠᱷᱚᱲᱚᱜᱽᱯᱩᱨ ᱛᱚᱞᱞᱟᱴ ᱟᱨ ᱡᱷᱟᱲᱜᱨᱟᱢ ᱛᱚᱞᱞᱟᱴ ᱨᱮᱱ ᱯᱟᱨᱜᱟᱱᱟ ᱵᱟᱵᱟ ᱠᱚ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱟᱪᱠᱟ ᱜᱮ ᱪᱮᱫᱟᱜ ᱨᱚᱵᱤᱱ ᱵᱟᱹᱵᱩ ᱫᱚ ᱡᱤᱞᱟᱹ ᱯᱟᱨᱜᱟᱱᱟ ᱯᱚᱫᱽ ᱠᱷᱚᱱ ᱠᱚ ᱥᱟᱦᱟ ᱠᱮᱫᱮᱭᱟ? ᱟᱨ ᱵᱟᱝ ᱱᱚᱣᱟ ᱨᱚᱫ ᱵᱚᱫᱚᱞ ᱜᱮ ᱵᱟᱲᱮ ᱪᱮᱫᱟᱜ ᱦᱩᱴᱟᱹᱦᱩᱴᱤ ᱵᱷᱟᱵᱽ ᱛᱮᱠᱚ ᱠᱚᱨᱟᱣ ᱠᱮᱜᱼᱟ? ᱪᱮᱫᱟᱜ ᱪᱮ ᱨᱚᱵᱤᱱ ᱵᱟᱹᱵᱩ ᱢᱟ ᱟᱡᱟᱜ ᱠᱟᱨᱡᱚᱠᱟᱞ ᱨᱮ ᱟᱹᱰᱤ ᱵᱮᱥ ᱫᱷᱟᱨᱟ ᱛᱮᱜᱮ ᱠᱟᱹᱢᱤ ᱤᱫᱤᱭᱮᱫ ᱠᱟᱱ ᱛᱟᱦᱮᱸᱡᱚᱜ ᱮ᱾ ᱟᱡᱟᱜ ᱛᱟᱨᱮᱱ ᱨᱮ ᱛᱟᱦᱮᱸ ᱠᱟᱱ ᱜᱟᱶᱛᱟ ᱨᱮᱭᱟᱜ ᱟᱸᱜᱤᱵᱷᱟᱨ ᱟᱹᱰᱤ ᱱᱟᱯᱟᱭ ᱵᱷᱟᱵᱽ ᱛᱮᱜᱮ ᱵᱷᱟᱹᱨᱭᱟᱹ ᱤᱫᱤᱭᱮᱫ ᱠᱟᱱ ᱛᱟᱦᱮᱸᱡᱚᱜ ᱮ᱾ ᱟᱡᱟᱜ ᱚᱠᱛᱚ ᱨᱮ ᱟᱹᱰᱤ ᱞᱟᱹᱴᱷᱩ ᱞᱟᱹᱴᱷᱩ ᱞᱟᱹᱲᱦᱟᱹᱭ ᱥᱚᱝᱜᱨᱟᱢᱮ ᱟᱹᱭᱩᱨ ᱥᱩᱛᱩᱜᱮᱫ ᱛᱟᱦᱮᱸ ᱠᱟᱱᱟ᱾ ᱮᱱ ᱨᱮᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫᱟᱜ ᱱᱚᱝᱠᱟᱱ ᱥᱤᱫᱽᱫᱷᱟᱱᱛᱚ ᱫᱚᱭ ᱦᱟᱛᱟᱣ ᱠᱮᱜᱼᱟ? ᱨᱚᱵᱤᱱ ᱵᱟᱹᱵᱩᱣᱟᱜ ᱠᱤ ᱠᱳᱱᱳ ᱫᱳᱥ ᱵᱤᱥ ᱧᱟᱢ ᱞᱮᱱᱟ? ᱪᱮ ᱱᱚᱣᱟ ᱫᱚ ᱟᱡ ᱵᱤᱨᱩᱫᱽ ᱨᱮ ᱢᱤᱫᱴᱟᱝ ᱜᱟᱹᱦᱤᱨ ᱠᱟᱹᱨᱤᱜᱚᱞ ᱠᱟᱱᱟ? ᱱᱚᱣᱟ ᱛᱮᱞᱟ ᱫᱚ ᱯᱟᱞᱮ ᱨᱚᱵᱤᱱ ᱵᱟᱹᱵᱩ ᱜᱮ ᱵᱮᱥ ᱚᱠᱚᱡ ᱫᱚᱭ ᱮᱢ ᱫᱟᱲᱮᱭᱟᱜᱼᱟ᱾ ᱛᱚᱵᱮ ᱜᱷᱚᱴᱚᱱᱟ ᱨᱮᱭᱟᱜ ᱠᱟᱨᱚᱱ ᱞᱮᱠᱟᱛᱮ ᱡᱟᱦᱟᱸ ᱵᱤᱥᱚᱭᱴᱟᱝ ᱧᱮᱞ ᱥᱚᱫᱚᱨ ᱮᱱᱟ, ᱚᱱᱟ ᱫᱚ ᱨᱚᱵᱤᱱ ᱵᱟᱹᱵᱩ ᱟᱨ ᱟᱡᱤᱡ ᱮᱨᱟ ᱵᱤᱨᱵᱟᱦᱟ ᱥᱚᱨᱮᱱ ᱴᱩᱰᱩᱣᱟᱜ ᱢᱤᱫ ᱨᱟᱡᱽᱟᱹᱨᱤ ᱥᱟᱶ ᱥᱚᱨᱟᱥᱚᱨᱤ ᱡᱚᱯᱲᱟᱣ ᱛᱟᱦᱮᱱ ᱨᱮᱭᱟᱜ ᱪᱤᱛᱟᱹᱨ᱾ ᱡᱟᱦᱟᱸ ᱪᱤᱛᱟᱹᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱞᱟᱛᱟᱨ ᱜᱟᱛᱟᱠ ᱨᱮ ᱟᱹᱲᱤᱥ ᱠᱟᱹᱦᱤᱥᱮ ᱥᱤᱨᱡᱟᱹᱣᱮᱫ ᱠᱟᱱ ᱛᱟᱦᱮᱸ ᱠᱟᱱᱟ᱾ ᱪᱮᱫᱟᱜ ᱪᱮ ᱨᱟᱡᱽᱟᱹᱨᱤ ᱟᱨ ᱥᱟᱶᱛᱟ ᱥᱩᱥᱟᱹᱨ ᱠᱟᱹᱢᱤ ᱦᱚᱨᱟ ᱫᱚ ᱢᱤᱫ ᱥᱟᱶᱛᱮ ᱛᱤᱥ ᱦᱚᱸ ᱵᱟᱭ ᱜᱟᱱ ᱟᱠᱟᱱᱟ ᱟᱨ ᱛᱤᱥ ᱦᱚᱸ ᱜᱮ ᱵᱟᱭ ᱜᱟᱱᱚᱜᱼᱟ᱾ ᱱᱚᱣᱟ ᱵᱟᱨᱭᱟ ᱫᱚ ᱯᱚᱨᱚᱥᱯᱚᱨ ᱵᱤᱨᱳᱫᱷᱤ ᱥᱟᱵᱡᱮᱠᱴ ᱠᱟᱱᱟ, ᱨᱟᱡᱽᱛᱚᱱᱛᱨᱚ ᱟᱨ ᱥᱚᱢᱟᱡᱽᱛᱚᱱᱛᱨᱚ ᱫᱚ᱾ ᱚᱱᱟ ᱥᱟᱶᱛᱮ ᱱᱚᱣᱟ ᱪᱤᱛᱟᱹᱨ ᱫᱟᱨᱟᱭ ᱛᱮ ᱢᱤᱫᱴᱟᱝ ᱵᱮᱵᱟᱹᱲᱤᱡ ᱢᱮᱥᱮᱡᱽ ᱵᱷᱟᱭᱨᱟᱥ ᱞᱮᱠᱟ ᱯᱟᱥᱱᱟᱜ ᱠᱟᱱ ᱛᱟᱦᱮᱸ ᱠᱟᱱᱟ ᱜᱚᱴᱟ ᱥᱟᱶᱛᱟ ᱥᱚᱢᱟᱡᱽ ᱨᱮ᱾ ᱟᱨ ᱱᱚᱣᱟ ᱨᱮᱭᱟᱜ ᱯᱷᱚᱞᱥᱚᱨᱩᱯ ᱯᱷᱤᱰᱵᱮᱠ ᱞᱮᱠᱟᱛᱮ ᱡᱟᱦᱟᱸ ᱵᱚᱱ ᱧᱮᱞ ᱟᱸᱡᱚᱢ ᱠᱮᱜᱼᱟ, ᱚᱱᱟ ᱫᱚ ᱟᱹᱰᱤ ᱦᱟᱦᱟᱲᱟ ᱥᱟᱶᱛᱮ ᱪᱤᱱᱛᱟᱹᱡᱚᱱᱚᱠ ᱵᱮᱯᱟᱨ᱾ ᱟᱵᱚ ᱵᱚᱱ ᱧᱮᱞ ᱠᱮᱜᱼᱟ, ᱜᱚᱴᱟ ᱟᱹᱛᱩ ᱫᱤᱥᱚᱢ, ᱥᱚᱦᱚᱨ ᱱᱟᱜᱟᱨ, ᱴᱚᱞᱟ ᱯᱟᱲᱟ ᱥᱟᱶᱛᱮ ᱱᱟᱱᱟᱱ ᱥᱳᱥᱟᱞ ᱢᱤᱰᱤᱭᱟ ᱠᱷᱚᱱ ᱢᱤᱫᱴᱟᱝ ᱠᱩᱠᱞᱤ ᱜᱮ ᱩᱨᱞᱟᱹ ᱜᱩᱨᱞᱤ ᱨᱟᱣᱟᱵ ᱠᱟᱱ ᱛᱟᱦᱮᱸ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱤ ᱨᱟᱡᱽᱟᱹᱨᱤ ᱥᱟᱶ ᱢᱮᱥᱟᱭᱮᱱᱟ? ᱱᱚᱜᱼᱚ ᱱᱚᱣᱟ ᱠᱩᱠᱞᱤ ᱜᱮ, ᱱᱚᱜᱼᱚ ᱱᱚᱣᱟ ᱯᱨᱚᱥᱱᱚ ᱜᱮ ᱜᱟᱶᱛᱟ ᱦᱟᱜ ᱦᱟᱛᱟᱝ ᱫᱚᱭ ᱞᱚᱞᱚᱭᱮᱫ ᱛᱟᱦᱮᱸ ᱠᱟᱱᱟ᱾ ᱱᱚᱜᱼᱚ ᱱᱚᱣᱟ ᱠᱩᱠᱞᱤ ᱜᱮ ᱜᱟᱶᱛᱟ ᱦᱟᱜ ᱚᱥᱛᱤᱛᱛᱚ ᱫᱚᱭ ᱴᱚᱞᱚᱢᱚᱞᱚᱭᱮᱫ ᱛᱟᱦᱮᱸ ᱡᱚᱜ᱾ ᱟᱨ ᱱᱚᱜᱼᱚ ᱱᱚᱣᱟ ᱯᱨᱚᱥᱱᱚ ᱛᱮᱜᱮ ᱜᱟᱶᱛᱟ ᱫᱚ ᱡᱚᱵᱟᱵᱫᱤᱦᱤ ᱛᱮᱭ ᱵᱟᱫᱽᱫᱷᱚᱜ ᱠᱟᱱ ᱛᱟᱦᱮᱸ ᱡᱚᱜ᱾ ᱡᱟᱹᱱᱤᱡ ᱠᱷᱟᱱ ᱱᱚᱣᱟ ᱡᱚᱵᱟᱵ ᱜᱮ ᱯᱟᱞᱮᱱ ᱨᱚᱵᱤᱱ ᱵᱟᱹᱵᱩᱣᱟᱜ ᱚᱯᱚᱥᱟᱨᱚᱱ ᱫᱚ᱾ ᱢᱮᱱᱠᱷᱟᱱ ᱵᱚᱭᱦᱟ ᱠᱚ, ᱱᱚᱰᱮ ᱞᱟᱠᱷ ᱴᱟᱠᱟ ᱨᱮᱭᱟᱜ ᱠᱟᱛᱷᱟ ᱫᱚ ᱱᱚᱣᱟ ᱜᱮ ᱠᱟᱱᱟᱱ, ᱟᱹᱠᱷᱤᱨ ᱱᱚᱣᱟ ᱜᱷᱚᱴᱚᱱᱟ ᱠᱷᱚᱱ ᱚᱠᱚᱭᱟᱜ ᱞᱟᱵᱷ ᱦᱩᱭᱮᱱᱟ, ᱚᱠᱚᱭᱟᱜ ᱫᱚ ᱞᱚᱥ ᱦᱩᱭᱮᱱᱟ? ᱡᱩᱫᱤ ᱱᱟᱥᱮᱱᱟᱜ ᱵᱚᱱ ᱵᱤᱪᱟᱹᱨ ᱵᱷᱟᱵᱽᱱᱟᱭᱟ, ᱛᱟᱦᱚᱞᱮ ᱵᱤᱥᱚᱭᱴᱟᱜ ᱫᱚ ᱯᱟᱞᱮᱱ ᱟᱵᱚ ᱥᱟᱢᱟᱝ ᱨᱮ ᱡᱷᱟᱨᱱᱟ ᱫᱟᱜ ᱞᱮᱠᱟ ᱧᱮᱞ ᱥᱟᱢᱟᱝᱚᱜᱼᱟ᱾ ᱛᱚᱵᱮ ᱞᱟᱵᱷ ᱞᱚᱥ ᱨᱮᱭᱟᱜ ᱠᱟᱛᱷᱟ ᱱᱚᱰᱮ ᱜᱟᱞᱚᱪ ᱞᱮᱠᱷᱟᱱ, ᱞᱟᱵᱷ ᱫᱚ ᱩᱱᱠᱩᱣᱟᱜ ᱜᱮ ᱦᱩᱭ ᱟᱠᱟᱱᱟ, ᱡᱟᱦᱟᱸᱭ ᱠᱚ ᱠᱷᱚᱡᱽ ᱞᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱟᱹᱲᱛᱤ ᱤᱫᱤᱜ ᱡᱚᱱᱚᱯᱨᱤᱭᱚ ᱦᱟᱹᱯᱤᱫᱚᱜ ᱢᱟ, ᱡᱟᱦᱟᱸᱭ ᱠᱚ ᱧᱟᱢ ᱠᱟᱱ ᱛᱟᱦᱮᱸ ᱡᱚᱜ ᱥᱟᱶᱛᱟ ᱥᱚᱢᱟᱡᱽ ᱛᱟᱞᱟᱨᱮ ᱜᱟᱶᱛᱟ ᱦᱟᱜ ᱜᱨᱚᱦᱚᱱ ᱡᱳᱜᱽᱜᱚᱛᱟ ᱠᱷᱟᱴᱚᱜ ᱢᱟ᱾ ᱞᱟᱵᱷ ᱫᱚ ᱩᱱᱠᱩᱣᱟᱜ ᱜᱮ ᱦᱩᱭ ᱟᱠᱟᱱᱟ, ᱡᱟᱦᱟᱸᱭ ᱟᱵᱚᱨᱮᱱ ᱟᱹᱭᱩᱨᱤᱭᱟᱹ ᱠᱤᱱᱟᱜ ᱰᱟᱴᱚᱢ ᱠᱚ ᱨᱟᱹᱯᱩᱫ ᱠᱮᱜᱼᱟ, ᱢᱮᱱᱮᱫ ᱫᱟᱲᱮ ᱠᱚ ᱨᱚᱪᱚᱫ ᱠᱮᱫ ᱛᱟᱹᱠᱤᱱᱟ᱾ ᱟᱨ ᱞᱚᱥ ᱦᱤᱥᱟᱹᱵ ᱛᱮ ᱵᱟᱹᱲᱤᱡ ᱫᱚ ᱦᱩᱭᱮᱱᱟ BJMPM ᱜᱟᱶᱛᱟ ᱦᱟᱜ, ᱩᱱᱠᱤᱱ ᱟᱹᱭᱩᱨᱤᱭᱟᱹ ᱠᱤᱱᱟᱜ᱾ ᱞᱚᱥ ᱫᱚ ᱦᱩᱭᱮᱱᱟ ᱟᱵᱚ ᱥᱟᱶᱛᱟ ᱥᱚᱢᱟᱡᱽ ᱨᱮᱭᱟᱜ᱾ ᱟᱫᱚ ᱛᱤᱢᱤᱱ ᱥᱮᱨᱢᱟ ᱮᱱᱟ ᱪᱚ ᱱᱚᱝᱠᱟᱱ ᱞᱤᱰᱟᱨ ᱫᱚᱵᱚᱱ ᱧᱟᱢ ᱠᱤᱱᱟ, ᱥᱮ ᱱᱩᱠᱤᱱ ᱜᱮ ᱟᱨᱦᱚᱸ ᱫᱟᱲᱮ ᱟᱨᱡᱟᱣ ᱠᱟᱛᱮ ᱠᱤᱱ ᱨᱩᱣᱟᱹᱲ ᱦᱤᱡᱩᱜᱼᱟ, ᱚᱱᱟ ᱫᱚ ᱚᱠᱛᱚ ᱜᱮ ᱞᱟᱹᱭᱟᱭ᱾ ᱥᱩᱵᱩᱫᱤᱭᱟᱹ ᱵᱚᱭᱦᱟ ᱢᱤᱥᱤ ᱠᱚ, ᱛᱮᱦᱮᱧᱟᱜ ᱱᱚᱣᱟ ᱨᱤᱯᱳᱨᱴ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱨ ᱢᱤᱫᱴᱟᱝ ᱞᱟᱭᱤᱠ ᱮᱢ ᱠᱟᱛᱮ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾